ᱜᱟᱛᱮ ᱠᱚ, ᱢᱟ ᱦᱤᱡᱩᱜ ᱛᱟᱵᱚᱱ ᱯᱮ, ᱜᱟᱯᱟ ᱫᱚ ᱮᱠᱫᱚᱢ ᱥᱟᱱᱟᱢ ᱥᱮᱫ ᱠᱷᱚᱱ ᱜᱟᱹᱰᱤ ᱠᱚᱢᱟ ᱞᱟᱜᱟᱣ ᱜᱮ ᱛᱟᱦᱮᱱᱟ᱾ ᱦᱤᱡᱩᱜ ᱛᱟᱵᱚᱱ ᱯᱮ ᱱᱚᱣᱟ ᱟᱵᱚ ᱡᱷᱟᱲᱠᱷᱚᱸᱰ ᱫᱤᱵᱚᱥ, ᱱᱚᱣᱟ ᱨᱮ ᱦᱤᱡᱩᱜ ᱛᱟᱵᱚᱱ ᱯᱮ᱾ ᱟᱨ ᱟᱹᱰᱤ ᱨᱟᱹᱥᱠᱟᱹ ᱜᱮ ᱡᱚᱛᱚ ᱦᱚᱲᱛᱮ ᱵᱷᱟᱜᱽ ᱵᱚᱱ ᱦᱟᱛᱟᱣᱟ, ᱢᱚᱡᱽ ᱜᱮ ᱱᱚᱣᱟ ᱵᱚᱱ ᱥᱮᱞᱮᱫᱚᱜᱼᱟ ᱱᱚᱣᱟ ᱨᱮ᱾ ᱱᱚᱜᱼᱚ ᱱᱚᱝᱠᱟ ᱢᱚᱡᱽ ᱥᱟᱯᱲᱟᱣ ᱢᱮᱱᱟᱜᱼᱟ, ᱜᱚᱴᱟ ᱵᱮᱲᱦᱟᱭ ᱛᱮ ᱴᱟᱺᱰᱤ ᱠᱚᱫᱚ ᱟᱹᱰᱤ ᱪᱮᱦᱨᱟ ᱧᱮᱞᱚᱜ ᱠᱟᱱᱟ᱾ ᱜᱟᱛᱮ ᱠᱚ, ᱛᱮᱦᱮᱧ ᱫᱚᱧ ᱦᱮᱡ ᱟᱠᱟᱱ ᱛᱟᱵᱚᱱᱟ ᱫᱩᱢᱠᱟ ᱜᱟᱱᱫᱷᱤ ᱢᱚᱭᱫᱟᱱ᱾ ᱱᱚᱣᱟ ᱴᱟᱺᱰᱤ ᱨᱮ ᱚᱠᱟ ᱫᱚ ᱛᱮᱦᱮᱧ ᱫᱚ ᱦᱩᱭᱮᱱ ᱛᱟᱵᱚᱱᱟ 1 ᱛᱟᱹᱨᱤᱠᱷ, ᱟᱨ ᱜᱟᱯᱟ ᱫᱚ ᱟᱵᱚᱣᱟᱜ ᱡᱷᱟᱲᱠᱷᱚᱸᱰ ᱫᱤᱵᱚᱥ ᱦᱩᱭᱮᱱ ᱛᱟᱭᱟ, ᱚᱠᱟ ᱫᱚᱠᱚ ᱢᱮᱛᱟᱜ ᱠᱟᱱᱟ 46ᱣᱟᱸ ᱡᱷᱟᱲᱠᱷᱚᱸᱰ ᱫᱤᱵᱚᱥ᱾ ᱟᱫᱚ ᱱᱚᱣᱟ ᱴᱟᱺᱰᱤ ᱚᱠᱟ ᱯᱮ ᱧᱮᱞᱮᱫ ᱠᱟᱱ, ᱱᱚᱜᱼᱚᱭ ᱵᱮᱲᱦᱟᱭ ᱛᱮ ᱱᱚᱣᱟ ᱠᱚ ᱴᱟᱺᱰᱤ ᱠᱚ ᱢᱚᱡᱽ ᱠᱚ ᱥᱟᱡᱟᱣ ᱟᱠᱟᱫᱟ᱾ ᱟᱫᱚ ᱥᱩᱨ ᱧᱚᱜ ᱠᱷᱚᱱ ᱱᱟᱛᱮ ᱧᱮᱞ ᱦᱚᱪᱚ ᱯᱮᱭᱟ, ᱜᱟᱯᱟ ᱪᱮᱫ ᱞᱮᱠᱟ ᱱᱚᱣᱟ ᱨᱟᱹᱥᱠᱟᱹ ᱯᱮ ᱟᱹᱭᱠᱟᱹᱣᱟ ᱦᱤᱡᱩᱜ ᱨᱮ᱾ ᱪᱚᱞᱚ ᱛᱚ ᱱᱟᱛᱮ ᱥᱩᱨ ᱧᱚᱜ ᱠᱷᱚᱱ ᱵᱚᱱ ᱧᱮᱞ ᱞᱮᱜᱮ ᱢᱚᱡᱽ ᱛᱮ ᱱᱟᱛᱮ᱾ ᱱᱚᱜᱼᱚᱭ ᱜᱟᱛᱮ ᱠᱚ, ᱱᱚᱰᱮ ᱯᱮ ᱧᱮᱞᱮᱫ ᱠᱟᱱ, ᱱᱚᱣᱟ ᱫᱚ ᱵᱞᱚᱠ ᱜᱮᱴ ᱱᱚᱰᱮ ᱦᱩᱭᱮᱱ ᱛᱟᱢᱟ᱾ ᱚᱱᱟ ᱨᱳᱰ ᱠᱷᱚᱱ ᱱᱚᱰᱮ ᱵᱞᱚᱠ ᱜᱮᱴ ᱱᱚᱣᱟ ᱫᱚ ᱦᱩᱭᱮᱱ ᱛᱟᱢᱟ᱾ ᱱᱟᱛᱮ ᱵᱚᱱ ᱵᱚᱞᱚᱜᱼᱟ ᱱᱚᱝᱠᱟᱛᱮ᱾ ᱴᱟᱺᱰᱤ ᱯᱮ ᱧᱮᱞᱟ ᱛᱤᱱᱟᱹᱜ ᱢᱚᱡᱽ ᱜᱚᱴᱟ ᱠᱚ ᱥᱟᱡᱟᱣ ᱟᱠᱟᱫ ᱛᱟᱵᱚᱱᱟ ᱱᱚᱣᱟ ᱠᱚᱨᱮ᱾ ᱱᱚᱜᱼᱚᱭ ᱦᱟᱱᱛᱮ ᱥᱩᱨ ᱧᱚᱜ ᱠᱷᱚᱱ ᱧᱮᱞ ᱦᱚᱪᱚ ᱵᱚᱱᱟ, ᱜᱚᱴᱟ ᱴᱟᱺᱰᱤ ᱱᱚᱝᱠᱟᱛᱮ ᱵᱟᱦᱟ ᱞᱮᱠᱟ ᱟᱹᱰᱤ ᱢᱚᱡᱽ ᱧᱮᱞᱚᱜ ᱠᱟᱱᱟ᱾ ᱱᱚᱣᱟ ᱚᱱᱟ ᱚᱠᱟ ᱫᱚ ᱛᱤᱨ ᱪᱷᱟᱵᱟ ᱟᱨ ᱟᱵᱚᱨᱮᱱ ᱢᱩᱠᱷᱭᱚᱢᱚᱱᱛᱨᱤᱭᱟᱜ ᱯᱷᱳᱴᱳ ᱟᱨ ᱜᱩᱨᱩᱡᱤᱭᱟᱜ ᱯᱷᱳᱴᱳ ᱠᱚ ᱞᱟᱜᱟᱣ ᱟᱠᱟᱫ ᱛᱟᱵᱚᱱᱟ᱾ ᱱᱟᱛᱮ ᱵᱚᱱ ᱧᱮᱞᱟ ᱚᱱᱟ ᱠᱚᱨᱮ ᱜᱚᱴᱟ ᱠᱷᱩᱱᱴᱤ, ᱢᱟᱱᱮ ᱧᱩᱛ ᱨᱮᱦᱚᱸ ᱠᱟᱡᱟᱠ ᱞᱟᱭᱤᱴ ᱠᱚ ᱞᱟᱜᱟᱣ ᱢᱮᱱᱟᱜᱼᱟ ᱡᱚᱛᱚ ᱠᱷᱩᱱᱴᱤ᱾ ᱱᱚᱜᱼᱚᱭ ᱯᱮ ᱧᱮᱞ ᱮᱫᱟ ᱱᱚᱝᱠᱟ ᱠᱷᱩᱱᱴᱤ ᱛᱚ ᱯᱩᱨᱟᱹ ᱞᱟᱜᱟᱣ ᱢᱮᱱᱟᱜᱼᱟ ᱱᱚᱣᱟ ᱠᱚᱨᱮ᱾ ᱤᱱᱟᱹ ᱠᱟᱛᱮ ᱥᱴᱮᱡ ᱥᱮᱫ ᱪᱮᱫ ᱞᱮᱠᱟ ᱠᱚ ᱥᱟᱯᱲᱟᱣ ᱟᱠᱟᱫᱟ, ᱚᱱᱟ ᱥᱴᱮᱡ ᱥᱮᱫ ᱦᱚᱸᱧ ᱧᱮᱞ ᱦᱚᱪᱚ ᱵᱚᱱᱟ ᱱᱟᱛᱮ ᱥᱩᱨ ᱧᱚᱜ ᱠᱷᱚᱡ᱾ ᱦᱮᱸ, ᱜᱟᱛᱮ ᱠᱚ, ᱱᱚᱛᱮᱧ ᱪᱟᱞᱟᱜ ᱠᱟᱱ ᱛᱟᱵᱚᱱᱟ ᱥᱴᱮᱡ ᱥᱩᱨ ᱥᱮᱫ, ᱟᱫᱚ ᱚᱱᱛᱮᱧ ᱧᱮᱞ ᱦᱚᱪᱚ ᱯᱮᱭᱟ᱾ ᱟᱨ ᱛᱤᱱᱟᱹᱜ ᱢᱚᱡᱽ ᱵᱮᱵᱚᱥᱛᱷᱟ ᱞᱟᱜᱟᱣ ᱠᱟᱱᱟ, ᱢᱟᱱᱮ ᱧᱤᱫᱟᱹ ᱨᱮᱦᱚᱸ ᱠᱳᱭ ᱯᱨᱚᱵᱞᱮᱢ ᱵᱟᱹᱱᱩᱜᱼᱟ᱾ ᱞᱟᱭᱤᱴ ᱠᱚᱨᱮ ᱚᱱᱠᱟ ᱜᱚᱴᱟ ᱞᱟᱭᱤᱴ ᱠᱚ ᱞᱟᱜᱟᱣ ᱠᱟᱫᱟ, ᱱᱚᱣᱟ ᱫᱚ ᱞᱟᱭᱤᱴ ᱠᱟᱱᱟ ᱜᱚᱴᱟ᱾ ᱤᱱᱟᱹ ᱠᱟᱛᱮ ᱱᱚᱜᱼᱚᱭ ᱱᱚᱣᱟ ᱠᱚ ᱠᱷᱩᱱᱴᱤ ᱦᱚᱸ ᱟᱹᱰᱤ ᱢᱚᱡᱽ ᱞᱟᱭᱤᱴ ᱠᱚ ᱞᱟᱜᱟᱣ ᱠᱟᱫᱟ ᱛᱟᱵᱚᱱᱟ ᱱᱚᱣᱟ ᱠᱚᱨᱮ᱾ ᱥᱩᱨ ᱧᱚᱜ ᱠᱷᱚᱱ ᱱᱟᱛᱮ ᱟᱨᱦᱚᱸ ᱧᱮᱞ ᱦᱚᱪᱚ ᱵᱚᱱᱟ ᱞᱟᱦᱟ ᱥᱮᱫ, ᱯᱩᱨᱟᱹ ᱞᱟᱭᱤᱴ ᱠᱚ ᱞᱟᱜᱟᱣ ᱠᱟᱫ ᱛᱟᱵᱚᱱᱟ ᱦᱟᱱᱛᱮ ᱦᱚᱸ᱾ ᱱᱚᱜᱼᱚᱭ ᱱᱚᱰᱮ ᱯᱮ ᱧᱮᱞ ᱮᱫᱟ ᱵᱷᱮᱯᱟᱨ ᱞᱟᱭᱤᱴ ᱦᱚᱸ, ᱛᱟᱞᱟ ᱢᱟᱞᱟ ᱨᱮ ᱵᱷᱮᱯᱟᱨ ᱞᱟᱭᱤᱴ ᱠᱚ ᱞᱟᱜᱟᱣ ᱠᱟᱫᱟ ᱜᱚᱴᱟ ᱱᱟᱛᱮ᱾ ᱟᱨ ᱞᱟᱦᱟ ᱥᱮᱫ ᱫᱚ ᱟᱭᱢᱟ ᱠᱟᱹᱴᱤᱡ ᱞᱟᱭᱤᱴ ᱢᱟ ᱜᱚᱴᱟ ᱜᱮ ᱢᱮᱱᱟᱜ, ᱠᱟᱹᱴᱤᱡ ᱵᱷᱮᱯᱟᱨ ᱠᱷᱚᱱ ᱚᱱᱟ ᱠᱚᱨᱮ ᱜᱚᱴᱟ ᱜᱮ ᱢᱮᱱᱟᱜᱼᱟ᱾ ᱦᱟᱱᱛᱮ ᱥᱴᱮᱡ ᱥᱩᱨ ᱥᱮᱫ ᱵᱚᱱ ᱧᱮᱞᱟ ᱪᱮᱫ ᱞᱮᱠᱟ ᱥᱟᱯᱲᱟᱣ ᱢᱮᱱᱟᱜᱼᱟ᱾ ᱱᱚᱰᱮ ᱵᱚᱱ ᱧᱮᱞ ᱮᱫᱟ ᱱᱚᱣᱟ ᱡᱚᱦᱟᱨ ᱠᱚ ᱚᱞ ᱠᱟᱫᱟ, ᱱᱚᱣᱟ ᱱᱟᱠᱷᱟ ᱦᱚᱸ ᱡᱚᱦᱟᱨ ᱡᱷᱟᱲᱠᱷᱚᱸᱰ ᱢᱩᱠᱛᱤ ᱢᱳᱨᱪᱟ᱾ ᱟᱨ 46वां झारखंड दिवस में आप सभी का स्वागत है᱾ ᱛᱤᱱᱟᱹᱜ ᱢᱚᱡᱽ ᱱᱚᱰᱮ ᱠᱚ ᱵᱮᱱᱟᱣ ᱟᱠᱟᱫ ᱛᱟᱵᱚᱱᱟ, ᱠᱩᱨᱥᱤ ᱚᱱᱟ ᱠᱚ ᱞᱟᱜᱟᱣ ᱮᱫᱟ ᱱᱚᱰᱮ ᱢᱚᱡᱽ ᱜᱮ᱾ ᱱᱚᱣᱟᱴᱟᱜ ᱯᱮᱱᱰᱮᱞ ᱫᱚ ᱱᱚᱝᱠᱟ ᱦᱮᱱᱟᱜᱼᱟ, ᱟᱨ ᱦᱟᱱᱟᱴᱟᱜ ᱦᱟᱱᱛᱮ ᱧᱮᱞ ᱦᱚᱪᱚ ᱵᱚᱱᱟ, ᱱᱚᱰᱮ ᱟᱹᱰᱤ ᱢᱚᱡᱽ ᱪᱮᱦᱨᱟ ᱱᱚᱣᱟ ᱠᱚ ᱵᱮᱱᱟᱣ ᱟᱠᱟᱫᱟ ᱠᱩᱨᱥᱤ ᱠᱚ ᱱᱚᱣᱟ ᱠᱚᱨᱮ ᱱᱚᱜᱼᱚᱭ᱾ ᱜᱟᱛᱮ ᱠᱚ, ᱱᱟᱛᱮ ᱯᱮ ᱧᱮᱞᱮᱫ ᱠᱟᱱᱟ ᱛᱤᱱ ᱢᱟᱨᱟᱝ ᱛᱮ ᱱᱚᱣᱟ ᱱᱚᱰᱮ ᱠᱚ ᱵᱮᱱᱟᱣ ᱟᱠᱟᱫᱟ ᱱᱚᱣᱟᱴᱟᱜ, ᱱᱚᱣᱟ ᱫᱚ ᱢᱮᱱ ᱥᱴᱮᱡ ᱱᱚᱣᱟ ᱦᱩᱭᱮᱱ ᱛᱟᱵᱚᱱᱟ᱾ ᱢᱮᱱ ᱥᱴᱮᱡ ᱱᱚᱣᱟ ᱟᱹᱰᱤ ᱢᱚᱡᱽ ᱜᱷᱮᱨᱟᱣ ᱠᱚ ᱞᱟᱜᱟᱣ ᱟᱠᱟᱫᱟ ᱱᱚᱣᱟ ᱜᱮ ᱦᱟᱸᱰᱮ᱾ ᱟᱫᱚ ᱚᱱᱟ ᱠᱚᱨᱮ ᱠᱩᱨᱥᱤ ᱠᱚ ᱟᱹᱣᱨᱤ ᱠᱚ ᱞᱟᱜᱟᱣ ᱩᱛᱟᱹᱨ ᱪᱮᱛᱟᱱ ᱨᱮᱫᱚ, ᱟᱫᱚ ᱠᱩᱨᱥᱤ ᱠᱚ ᱞᱟᱜᱟᱣᱟ ᱱᱟᱦᱟᱜ, ᱚᱱᱟ ᱠᱚᱦᱚᱸ ᱵᱚᱱ ᱧᱮᱞᱟ ᱱᱟᱛᱮ ᱱᱟᱦᱟᱜ᱾ ᱤᱱᱟᱹ ᱠᱟᱛᱮ ᱱᱚᱣᱟᱴᱟᱜ ᱥᱴᱮᱡ ᱫᱚ ᱱᱚᱝᱠᱟ ᱦᱩᱭᱮᱱ ᱛᱟᱵᱚᱱᱟ᱾ ᱤᱱᱟᱹ ᱠᱟᱛᱮ ᱟᱨᱦᱚᱸ ᱱᱟᱣᱟ ᱱᱟᱛᱮ ᱵᱚᱱ ᱧᱮᱞᱟ, ᱟᱨᱦᱚᱸ ᱱᱟᱛᱮ ᱢᱟᱭᱤᱠ ᱠᱚ ᱱᱚᱜᱼᱚᱭ ᱠᱚ ᱞᱟᱜᱟᱣᱮᱫ ᱠᱟᱱᱟ᱾ ᱢᱟᱭᱤᱠ ᱠᱚ ᱟᱹᱣᱨᱤ ᱠᱚ ᱥᱮᱴ ᱪᱟᱵᱟᱭ ᱛᱟᱵᱚᱱᱟ᱾ ᱱᱚᱜᱼᱚᱭ ᱟᱭᱢᱟ ᱰᱷᱮᱨ ᱢᱟᱭᱤᱠ ᱠᱚ ᱟᱹᱜᱩ ᱟᱠᱟᱫᱟ᱾ ᱱᱟᱛᱮ ᱦᱚᱸ ᱱᱚᱰᱮ ᱦᱚᱸᱯᱮ ᱧᱮᱞᱮᱫ ᱠᱟᱱᱟ ᱤᱱᱟᱹᱜᱮ᱾ ᱱᱟᱛᱮ ᱟᱵᱚᱨᱮᱱ ᱜᱩᱨᱩᱡᱤ ᱟᱨ ᱩᱱᱤ ᱵᱟᱥᱚᱱᱛ ᱥᱚᱨᱮᱱ ᱢᱮᱱᱛᱮ ᱵᱚᱱ ᱧᱮᱞᱮ ᱠᱟᱱᱟ, ᱟᱵᱚᱨᱮᱱ ᱢᱚᱱᱛᱨᱤ᱾ ᱡᱚᱦᱟᱨ᱾ 46वां झारखंड दिवस में आप सभी का स्वागत है᱾ ᱢᱩᱪᱟᱹᱫ ᱨᱮ ᱟᱵᱚᱨᱮᱱ ᱡᱷᱟᱲᱠᱷᱚᱸᱰ ᱢᱩᱠᱷᱭᱚᱢᱚᱱᱛᱨᱤ ᱵᱚᱱ ᱧᱮᱞᱮ ᱠᱟᱱᱟ ᱱᱟᱰᱮ, ᱟᱵᱚᱨᱮᱱ ᱦᱮᱢᱚᱱᱛ ᱥᱚᱨᱮᱱ᱾ ᱱᱚᱜᱼᱚ ᱱᱚᱝᱠᱟ ᱱᱚᱰᱮ ᱥᱟᱯᱲᱟᱣ ᱨᱮᱜᱮ ᱢᱮᱱᱟᱜᱼᱟ, ᱱᱤᱛ ᱦᱟᱹᱵᱤᱡ ᱟᱹᱣᱨᱤ ᱫᱚ ᱛᱮᱭᱟᱨ ᱩᱛᱟᱹᱨᱚᱜᱼᱟ᱾ ᱟᱫᱚ ᱠᱚ ᱥᱟᱯᱲᱟᱜ ᱠᱟᱱ ᱛᱟᱵᱚᱱᱟ ᱱᱚᱰᱮ, ᱟᱹᱰᱤ ᱢᱚᱡᱽ ᱥᱟᱯᱲᱟᱜ ᱠᱟᱱᱟ ᱦᱟᱸᱜ ᱱᱟᱛᱮ ᱦᱚᱸ᱾ ᱟᱫᱚ ᱠᱚ ᱱᱚᱜᱼᱚ ᱱᱚᱝᱠᱟ ᱢᱟ ᱦᱤᱡᱩᱜ ᱛᱟᱵᱚᱱ ᱯᱮ, ᱜᱟᱯᱟ ᱫᱚ ᱟᱹᱰᱤ ᱢᱚᱡᱽ 2 ᱯᱷᱮᱵᱽᱨᱩᱣᱟᱨᱤ ᱡᱷᱟᱲᱠᱷᱚᱸᱰ ᱫᱤᱵᱚᱥ ᱫᱤᱱ ᱨᱮ ᱟᱹᱰᱤ ᱢᱚᱡᱽ ᱮᱠᱫᱚᱢ ᱦᱤᱡᱩᱜ ᱛᱟᱵᱚᱱ ᱯᱮ ᱱᱚᱣᱟ ᱠᱚᱨᱮ᱾ ᱟᱨ ᱱᱚᱜᱼᱚ ᱱᱚᱝᱠᱟ ᱴᱟᱺᱰᱤ ᱠᱚᱫᱚ ᱟᱹᱰᱤ ᱢᱚᱡᱽ ᱜᱮ ᱮᱠᱟᱞ ᱠᱚ ᱥᱟᱯᱲᱟᱣ ᱟᱠᱟᱫ ᱛᱟᱵᱚᱱᱟ, ᱜᱚᱴᱟ ᱜᱮ ᱧᱮᱞᱚᱜ ᱠᱟᱱᱟ ᱱᱚᱣᱟ ᱠᱚᱨᱮ᱾ ᱱᱚᱜᱼᱚᱭ ᱱᱟᱛᱮ ᱦᱚᱸᱯᱮ ᱧᱮᱞᱮᱫ ᱠᱟᱱᱟ᱾ ᱟᱨ ᱧᱤᱫᱟᱹ ᱧᱩᱛ ᱨᱮᱱᱟᱜ ᱚᱱᱠᱟ ᱡᱟᱦᱟᱱ ᱫᱤᱠᱠᱟᱛ ᱫᱚ ᱵᱟᱝ ᱧᱮᱞᱚᱜ ᱠᱟᱱᱟ, ᱪᱮᱫᱟᱜ ᱮᱱᱛᱮ ᱟᱹᱰᱤ ᱢᱚᱡᱽ ᱞᱟᱭᱤᱴ ᱠᱚ ᱜᱚᱴᱟ ᱜᱮ ᱠᱷᱩᱱᱴᱤ ᱵᱤᱫ ᱯᱮ ᱧᱮᱞᱮᱫ ᱠᱟᱱᱟ ᱱᱚᱣᱟ ᱠᱚᱨᱮ ᱜᱚᱴᱟ᱾ ᱟᱨ ᱠᱷᱩᱱᱴᱤ ᱠᱚ ᱵᱤᱫ ᱟᱠᱟᱫ ᱛᱮ ᱱᱚᱝᱠᱟ ᱧᱤᱫᱟᱹ ᱧᱩᱛ ᱨᱮᱱᱟᱜ ᱡᱟᱦᱟᱱ ᱱᱚᱝᱠᱟ ᱰᱤᱜᱽ ᱰᱤᱜᱽ ᱢᱟᱨᱥᱟᱞ ᱦᱩᱭᱩᱜᱼᱟ, ᱟᱹᱰᱤ ᱛᱮᱫ ᱢᱚᱡᱽ ᱜᱮ ᱧᱮᱞᱚᱜ ᱠᱟᱱᱟ ᱱᱚᱣᱟ ᱠᱚᱨᱮ᱾ ᱱᱟᱛᱮ ᱦᱚᱸ ᱱᱚᱜᱼᱚᱭ ᱵᱚᱱ ᱧᱮᱞᱮᱫ ᱠᱟᱱᱟ ᱠᱷᱩᱵ ᱢᱚᱡᱽ᱾ ᱛᱚ ᱜᱟᱛᱮ ᱠᱚ, ᱢᱟ ᱦᱤᱡᱩᱜ ᱛᱟᱵᱚᱱ ᱯᱮ, ᱜᱟᱯᱟ ᱫᱚ ᱮᱠᱫᱚᱢ ᱥᱟᱱᱟᱢ ᱥᱮᱫ ᱠᱷᱚᱱ ᱜᱟᱹᱰᱤ ᱠᱚᱢᱟ ᱞᱟᱜᱟᱣ ᱜᱮ ᱛᱟᱦᱮᱱᱟ᱾ ᱦᱤᱡᱩᱜ ᱛᱟᱵᱚᱱ ᱯᱮ ᱱᱚᱣᱟ ᱟᱵᱚ ᱡᱷᱟᱲᱠᱷᱚᱸᱰ ᱫᱤᱵᱚᱥ, ᱱᱚᱣᱟ ᱨᱮ ᱦᱤᱡᱩᱜ ᱛᱟᱵᱚᱱ ᱯᱮ᱾ ᱟᱨ ᱟᱹᱰᱤ ᱨᱟᱹᱥᱠᱟᱹ ᱜᱮ ᱡᱚᱛᱚ ᱦᱚᱲᱛᱮ ᱵᱷᱟᱜᱽ ᱵᱚᱱ ᱦᱟᱛᱟᱣᱟ, ᱢᱚᱡᱽ ᱜᱮ ᱱᱚᱣᱟ ᱵᱚᱱ ᱥᱮᱞᱮᱫᱚᱜᱼᱟ ᱱᱚᱣᱟ ᱨᱮ᱾ ᱱᱚᱜᱼᱚ ᱱᱚᱝᱠᱟ ᱢᱚᱡᱽ ᱥᱟᱯᱲᱟᱣ ᱢᱮᱱᱟᱜᱼᱟ, ᱜᱚᱴᱟ ᱵᱮᱲᱦᱟᱭ ᱛᱮ ᱴᱟᱺᱰᱤ ᱠᱚᱫᱚ ᱟᱹᱰᱤ ᱪᱮᱦᱨᱟ ᱧᱮᱞᱚᱜ ᱠᱟᱱᱟ᱾ ᱞᱟᱜᱟᱣᱮᱱ ᱛᱟᱵᱚᱱᱟ ᱟᱹᱭᱩᱵ ᱫᱚ ᱢᱟᱨᱥᱟᱞ ᱠᱚ ᱜᱚᱴᱟ ᱱᱚᱣᱟ ᱠᱚᱨᱮ ᱠᱚ ᱡᱩᱛ ᱠᱮᱫᱟ, ᱱᱚᱛᱮ ᱜᱚᱴᱟ ᱠᱩᱨᱥᱤ ᱠᱚ ᱞᱟᱜᱟᱣᱮᱱ ᱛᱟᱵᱚᱱᱟ, ᱟᱹᱰᱤ ᱪᱮᱦᱨᱟ ᱜᱮ ᱱᱚᱣᱟ ᱠᱚᱨᱮ ᱫᱚ ᱫᱩᱲᱩᱵ ᱠᱚ ᱟᱹᱰᱤ ᱪᱮᱦᱨᱟ ᱠᱚ ᱡᱩᱛ ᱪᱟᱵᱟ ᱠᱮᱫᱟ ᱱᱚᱣᱟ ᱠᱚᱨᱮ᱾ ᱧᱮᱞ ᱛᱟᱵᱚᱱ ᱯᱮ ᱛᱤᱱᱟᱹᱜ ᱢᱚᱡᱽ ᱵᱮᱲᱦᱟᱭ ᱛᱮ ᱟᱹᱰᱤ ᱢᱚᱡᱽ ᱞᱟᱭᱤᱴ ᱡᱩᱞ ᱮᱱ ᱛᱟᱵᱚᱱᱟ ᱜᱚᱴᱟ ᱴᱟᱺᱰᱤ ᱨᱮ, ᱮᱠᱫᱚᱢ ᱟᱹᱰᱤ ᱪᱮᱦᱨᱟ, ᱩᱱᱟᱹᱜ ᱢᱚᱡᱽ ᱞᱟᱭᱤᱴ ᱠᱚ ᱡᱩᱞ ᱠᱟᱫᱟ ᱱᱚᱝᱠᱟ ᱛᱮ᱾ ᱢᱚᱡᱽ ᱮᱠᱫᱚᱢ ᱜᱚᱴᱟ ᱵᱮᱲᱦᱟᱭ ᱛᱮ ᱞᱟᱜᱟᱣ ᱠᱟᱫᱟ, ᱚᱸᱰᱮ ᱠᱷᱚᱱ ᱜᱚᱴᱟ ᱵᱮᱲᱦᱟᱭ ᱛᱮ ᱱᱟᱛᱮ ᱛᱤᱭᱟᱹᱨ ᱟᱠᱟᱱ ᱛᱟᱵᱚᱱᱟ ᱱᱚᱣᱟ ᱠᱚᱨᱮ ᱜᱚᱴᱟ ᱮᱠᱫᱚᱢ ᱢᱟᱞᱟ ᱠᱚ ᱟᱹᱰᱤ ᱢᱚᱡᱽ ᱠᱚ ᱜᱟᱛᱷᱟᱣ ᱟᱠᱟᱫᱟ, ᱱᱚᱜᱼᱚᱭ ᱠᱟᱹᱴᱤᱡ ᱠᱟᱹᱴᱤᱡ ᱥᱴᱤᱠᱟᱨ ᱜᱩᱨᱩᱡᱤᱭᱟᱜ ᱯᱷᱳᱴᱳ ᱞᱮ ᱠᱟᱨᱠᱮ ᱱᱚᱜᱼᱚᱭ᱾ ᱜᱟᱛᱮ ᱠᱚ, ᱟᱹᱭᱩᱵ ᱮᱱ ᱠᱷᱟᱱ ᱟᱹᱰᱤ ᱛᱮᱫ ᱢᱚᱡᱽ ᱧᱮᱞᱚᱜ ᱠᱟᱱ ᱛᱟᱵᱚᱱᱟ, ᱜᱚᱴᱟ ᱵᱮᱲᱦᱟᱭ ᱛᱮ ᱞᱟᱭᱤᱴ ᱠᱚᱠᱚ ᱡᱩᱞ ᱟᱠᱟᱫ ᱛᱟᱵᱚᱱᱟ, ᱧᱮᱞᱮᱫ ᱠᱟᱱᱟ ᱯᱮ ᱜᱚᱴᱟ ᱮᱠᱫᱚᱢ ᱞᱟᱭᱤᱴ ᱩᱱᱟᱹᱜ ᱢᱚᱡᱽ ᱡᱩᱞ ᱟᱠᱟᱱᱟ ᱜᱚᱴᱟ ᱵᱮᱲᱦᱟᱭ ᱛᱮ, ᱡᱮ ᱧᱩᱛ ᱨᱮᱭᱟᱜ ᱡᱟᱦᱟᱱ ᱯᱨᱚᱵᱞᱮᱢ ᱜᱮ ᱵᱟᱝ ᱦᱩᱭᱩᱜᱼᱟ, ᱟᱹᱰᱤ ᱢᱚᱡᱽ ᱞᱟᱭᱤᱴ ᱫᱚ ᱦᱩᱭᱩᱜᱼᱟ ᱜᱚᱴᱟ ᱵᱮᱲᱦᱟᱭ ᱛᱮ, ᱟᱹᱰᱤ ᱢᱚᱡᱽ ᱠᱚ ᱞᱟᱭᱤᱴ ᱠᱟᱫᱟ ᱱᱚᱜᱼᱚᱭ᱾ ᱤᱧ ᱛᱟᱭᱚᱢ ᱥᱮᱫ ᱯᱮ ᱧᱮᱞᱮᱫ ᱠᱟᱱᱟ, ᱚᱱᱟ ᱵᱚᱞᱚ ᱜᱮᱴ ᱱᱚᱰᱮ ᱫᱚ ᱦᱩᱭᱮᱱ ᱛᱟᱵᱚᱱᱟ᱾ ᱟᱨ ᱱᱟᱛᱮ ᱞᱟᱦᱟ ᱥᱮᱫ ᱦᱚᱸ ᱟᱹᱰᱤ ᱢᱚᱡᱽ ᱧᱮᱞᱚᱜ ᱠᱟᱱ ᱛᱟᱵᱚᱱᱟ, ᱚᱱᱟ ᱠᱚᱨᱮ ᱜᱚᱴᱟ ᱵᱚᱱ ᱧᱮᱞᱮᱫ ᱠᱟᱱᱟ, ᱚᱱᱟ ᱠᱚᱨᱮ ᱜᱚᱴᱟ ᱱᱚᱝᱠᱟ ᱛᱟᱵᱚᱱᱟ᱾ ᱛᱤᱱᱟᱹᱜ ᱪᱮᱦᱨᱟ ᱜᱚᱴᱟ ᱧᱮᱞᱚᱜ ᱠᱟᱱᱟ, ᱞᱟᱭᱤᱴ ᱠᱚ ᱜᱚᱴᱟ ᱠᱚ ᱞᱟᱜᱟᱣ ᱠᱟᱫᱟ ᱦᱟᱱᱛᱮ, ᱠᱷᱩᱵ ᱪᱮᱦᱨᱟ ᱧᱮᱞᱚᱜ ᱠᱟᱱᱟ᱾